ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱵᱞᱚᱜ ᱵᱷᱤᱰᱤᱭᱳᱧ ᱵᱮᱱᱟᱣ ᱮᱫᱟ ᱦᱟᱭᱫᱨᱟᱵᱟᱫᱽ ᱨᱮᱭᱟᱜ ᱠᱟᱱᱟ᱾ ᱮᱠᱪᱩᱭᱮᱞᱤ ᱦᱟᱭᱫᱨᱟᱵᱟᱫᱽ ᱤᱧ ᱦᱮᱡ ᱟᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱜᱳᱭᱥᱟᱞᱟ ᱠᱟᱱᱟ᱾ ᱱᱚᱜᱼᱚ ᱱᱚᱝᱠᱟ ᱥᱮᱴᱟᱯ ᱠᱚ ᱵᱮᱱᱟᱣ ᱠᱟᱫᱟ, ᱦᱟᱸᱰᱮ ᱢᱤᱫᱴᱟᱝ, ᱱᱚᱰᱮ ᱢᱤᱫᱴᱟᱝ ᱚᱲᱟᱜ, ᱱᱚᱰᱮ ᱢᱤᱫᱴᱟᱝ ᱚᱲᱟᱜ, ᱱᱚᱰᱮ ᱢᱤᱫᱴᱟᱝ ᱚᱲᱟᱜ᱾ ᱱᱚᱣᱟ ᱫᱚ ᱱᱩᱠᱩ ᱠᱚ ᱡᱟᱦᱟᱸᱭ ᱱᱩᱠᱩ ᱪᱷᱟᱹᱛᱤᱠ ᱡᱟᱹᱛᱤ ᱦᱤᱱᱫᱩ ᱥᱚᱢᱟᱡᱽ ᱨᱮᱱ ᱡᱟᱦᱟᱸ ᱫᱚ ᱱᱩᱠᱩ ᱡᱟᱦᱟᱸᱭ ᱞᱟᱹᱴᱩ ᱵᱤᱡᱽᱱᱮᱥ ᱥᱮ ᱞᱟᱹᱴᱩ ᱱᱚᱝᱠᱟ ᱯᱳᱥᱴᱤᱝ ᱨᱮᱠᱚ ᱥᱮᱱᱚᱜᱼᱟ, ᱠᱟᱨᱵᱟᱨ ᱵᱟᱲᱟᱭᱮᱱ ᱛᱟᱠᱚ ᱠᱷᱟᱡ ᱟᱨ ᱥᱮ ᱱᱚᱠᱨᱤ ᱪᱟᱹᱠᱨᱤ ᱞᱮᱱ ᱠᱷᱟᱡ ᱱᱚᱝᱠᱟ ᱩᱱᱠᱩ ᱫᱚ ᱫᱟᱱ ᱨᱩᱯ ᱛᱮ ᱱᱚᱝᱠᱟ ᱚᱲᱟᱜ ᱥᱮᱴᱟᱯ ᱠᱚ ᱵᱮᱱᱟᱣᱟ᱾ ᱟᱨ ᱡᱟᱦᱟᱸᱭ ᱡᱟᱦᱟᱸᱭ ᱫᱟᱱ ᱟᱠᱟᱫᱟ ᱩᱱᱤᱭᱟᱜ ᱧᱩᱛᱩᱢ ᱦᱚᱸᱠᱚ ᱚᱞ ᱟᱠᱟᱫᱟ ᱚᱱᱟ ᱵᱮᱱᱟᱨ ᱨᱮ, ᱚᱱᱟ ᱧᱩᱛᱩᱢ ᱚᱞ ᱠᱟᱛᱮ ᱱᱚᱜᱼᱚᱭ ᱥᱮᱴᱟᱯ ᱯᱮ ᱧᱮᱞ ᱫᱟᱲᱮᱭᱟᱜ ᱠᱟᱱᱟ᱾ हाँ, यहाँ पे कितना गाय गोरू है? 2500। कितना? 2500। 2500 रखा गया है। हाँ। ᱱᱚᱜᱼᱚᱭ ᱱᱩᱭ ᱦᱟᱲᱟᱢᱮ ᱢᱮᱱ ᱠᱮᱜᱼᱟ, 2500 ᱢᱮᱱᱟᱜ ᱠᱚᱣᱟ ᱱᱚᱰᱮ ᱜᱟᱹᱭ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱵᱷᱤᱰᱤᱭᱳ ᱛᱟᱞᱟᱛᱮ᱾ ᱮᱠᱪᱩᱭᱮᱞᱤ ᱱᱚᱰᱮᱧ ᱦᱮᱡ ᱟᱠᱟᱱᱟ, ᱟᱫᱚ ᱱᱚᱰᱮ ᱟᱯᱮ ᱠᱚ ᱩᱫᱩᱜ ᱵᱟᱠᱷᱨᱟ ᱜᱮ ᱱᱚᱰᱮᱱᱟᱜ ᱵᱷᱤᱰᱤᱭᱳ ᱵᱮᱱᱟᱣᱮᱫᱼᱟ᱾ ᱱᱚᱜᱼᱚ ᱱᱚᱝᱠᱟ ᱠᱚ ᱵᱮᱲᱦᱟᱭ ᱛᱮᱠᱚ ᱤᱭᱟᱹ ᱠᱟᱫᱟ, ᱜᱚᱲᱟ ᱠᱚ ᱵᱮᱱᱟᱣ ᱟᱠᱟᱫ ᱠᱚᱣᱟ᱾ ᱟᱨ ᱱᱚᱰᱮ ᱫᱚ ᱱᱩᱠᱩ ᱱᱚᱰᱮ ᱯᱮ ᱧᱮᱞ ᱫᱟᱲᱮᱭᱟᱠᱚ ᱠᱟᱱᱟ, ᱱᱩᱠᱩ ᱜᱷᱮᱨᱟ ᱵᱷᱤᱛᱨᱤ ᱨᱮ ᱱᱩᱠᱩ ᱜᱟᱹᱭ ᱰᱟᱝᱨᱟ ᱠᱚ ᱵᱩᱨᱩᱢ ᱠᱟᱱᱟ ᱥᱤᱛᱩᱝ ᱨᱮᱜᱮ᱾ ᱟᱨ ᱱᱚᱛᱮ ᱠᱷᱚᱱ ᱢᱤᱫᱴᱮᱡ ᱦᱤᱡᱩᱜ ᱠᱟᱱᱟᱭ ᱨᱳᱰ ᱛᱮ᱾ ᱱᱩᱭ ᱫᱚ ᱜᱮᱴ ᱠᱷᱚᱱᱮ ᱯᱩᱪᱩᱡ ᱟᱠᱟᱱᱟ, ᱵᱟᱠᱚ ᱵᱩᱡᱽ ᱠᱟᱫᱟ ᱵᱟᱦᱨᱮ ᱨᱮ ᱫᱟᱬᱟᱱ ᱠᱟᱱᱟ ᱢᱮᱱᱛᱮ᱾ एक रोटी कर दे दे। अरे, रोक नहीं सकते इसको, मार देगा तुमको। ᱡᱟᱭᱜᱟ ᱫᱚ ᱟᱹᱰᱤ ᱠᱷᱩᱵᱥᱩᱨᱚᱛ ᱡᱟᱭᱜᱟ ᱠᱟᱱᱟ᱾ ᱱᱚᱰᱮ ᱫᱟᱬᱟ ᱨᱮ ᱟᱹᱰᱤ ᱱᱟᱯᱟᱭ ᱵᱩᱡᱷᱟᱹᱜ ᱠᱟᱱᱟ᱾ ᱱᱚᱰᱮ ᱟᱹᱰᱤ ᱢᱚᱡᱽ ᱚᱠᱚᱭ ᱵᱩᱨᱩ ᱢᱮᱱᱟᱜ ᱟᱠᱟᱫᱼᱟ᱾ ᱟᱵᱚ ᱥᱮᱭᱟᱜ ᱫᱤᱥᱚᱢᱤᱧ ᱩᱭᱦᱟᱹᱨᱮᱜᱼᱟ ᱱᱚᱣᱟ ᱵᱩᱨᱩ ᱧᱮᱞ ᱠᱟᱛᱮ᱾ ᱱᱚᱛᱮ ᱵᱩᱨᱩ ᱧᱮᱞ ᱢᱟ ᱱᱟᱥᱤᱵ ᱜᱮ ᱵᱟᱹᱱᱩᱜ ᱟᱠᱟᱫᱼᱟ᱾ ᱵᱩᱨᱩ ᱧᱮᱞ ᱫᱟᱲᱮᱭᱟᱜ ᱟᱢ, ᱢᱮᱱᱠᱷᱟᱱ ᱥᱤᱴᱤ ᱠᱷᱚᱱᱟᱜ ᱵᱟᱦᱨᱮ ᱩᱰᱩᱠ ᱦᱩᱭᱩᱜᱼᱟ᱾ ᱟᱫᱚ ᱵᱟᱰᱟᱭ ᱢᱟ ᱵᱟᱹᱱᱩᱜᱼᱟ ᱱᱤᱝᱠᱟᱱ ᱦᱚᱲ ᱡᱮ ᱚᱠᱟ ᱱᱟᱠᱷᱟ ᱨᱮ ᱵᱩᱨᱩ ᱛᱟᱦᱮᱱᱟ᱾ ᱟᱫᱚ ᱱᱚᱰᱮ ᱦᱩᱰᱤᱧ ᱢᱟᱨᱟᱝ ᱜᱳᱭᱥᱟᱞᱟ ᱢᱮᱱᱟᱜ ᱟᱠᱟᱫᱼᱟ᱾ ᱟᱫᱚ ᱚᱱᱟ ᱜᱨᱟᱣᱩᱱᱰ ᱵᱷᱤᱛᱨᱤ ᱨᱮᱜᱮ ᱢᱮᱱᱟᱜᱼᱟ ᱱᱚᱣᱟ ᱫᱚ, ᱱᱚᱣᱟ ᱵᱩᱨᱩ᱾ ᱱᱚᱜᱼᱚ ᱱᱚᱝᱠᱟᱛᱮ ᱜᱩᱨᱤᱡ ᱥᱟᱭᱤᱰ ᱥᱟᱭᱤᱰ ᱛᱮᱠᱚ ᱫᱚᱦᱚ ᱵᱟᱲᱟ ᱟᱠᱟᱫᱟ᱾ ᱟᱨ ᱱᱚᱣᱟ ᱜᱩᱨᱤᱡ ᱠᱷᱚᱱᱟᱜ ᱱᱚᱰᱮ ᱥᱟᱦᱟᱨ ᱠᱚ ᱛᱳᱭᱨᱤᱭᱮᱫᱼᱟ᱾ ᱚᱸᱰᱮ ᱧᱮᱞᱚᱜ ᱠᱟᱱᱟ, ᱛᱷᱚᱲᱟ ᱡᱩᱢ ᱠᱟᱛᱮᱧ ᱩᱫᱩᱜ ᱟᱵᱚᱱ ᱠᱟᱱᱟ, ᱵᱟᱝ ᱧᱮᱞ ᱧᱟᱢᱚᱜ ᱠᱟᱱᱟ ᱚᱱᱟ ᱠᱩᱱ ᱨᱮ᱾ ᱟᱫᱚ ᱱᱚᱸᱰᱮ ᱠᱷᱚᱱᱟᱜ ᱥᱟᱨ ᱦᱚᱸᱧ ᱤᱫᱤ ᱵᱟᱲᱟ ᱟᱠᱟᱫ ᱜᱮᱭᱟ᱾ 100 ᱴᱟᱠᱟ ᱯᱮᱠᱮᱴ ᱠᱟᱜᱼᱟ ᱠᱚ, 100 ᱴᱟᱠᱟ ᱯᱮᱠᱮᱴ, ᱚᱱᱟᱨᱮ ᱛᱟᱦᱮᱱᱟ ᱢᱮᱠᱥᱤᱢᱟᱢ 5 ᱠᱤᱞᱳ ᱜᱩᱨᱤᱡ ᱛᱟᱦᱮᱱᱟ᱾ ᱚᱱᱟ ᱢᱮᱥᱤᱱ ᱨᱮᱠᱚ ᱤᱭᱟᱹᱭᱟ, ᱪᱟᱞᱟᱭᱟ, ᱪᱮᱫ ᱞᱮᱠᱟ ᱪᱚᱠᱚ ᱢᱮᱥᱤᱱ ᱫᱷᱟᱨᱟ ᱛᱮᱜᱮ ᱱᱚᱸᱰᱮ ᱧᱮᱞᱚᱜᱼᱟ᱾ ᱱᱚᱸᱰᱮ ᱵᱤᱦᱟᱨ ᱨᱮᱱ ᱠᱚ ᱠᱟᱹᱢᱤ ᱛᱟᱦᱮᱱᱟ ᱱᱚᱸᱰᱮ, ᱩᱱᱠᱩ ᱵᱤᱦᱟᱨ ᱨᱮᱱᱤᱧ ᱠᱩᱞᱤ ᱟᱠᱟᱫ ᱠᱚᱣᱟ ᱱᱚᱣᱟ ᱪᱮᱫ ᱞᱮᱠᱟᱭᱟᱯᱮ, ᱟᱫᱚ ᱩᱱᱠᱩ ᱠᱚ ᱞᱟᱹᱭ ᱠᱟᱣᱫᱤᱧ ᱜᱮᱭᱟ᱾ ᱟᱫᱚ ᱚᱱᱟ ᱨᱟᱱ ᱧᱟᱢᱚᱜ ᱛᱟᱦᱮᱱᱟ ᱠᱮᱢᱤᱠᱮᱞ, ᱚᱱᱟ ᱠᱮᱢᱤᱠᱮᱞ ᱰᱟᱞᱟᱣ ᱠᱟᱛᱮ ᱱᱚᱣᱟ ᱜᱩᱨᱤᱡ ᱟᱹᱞᱩ ᱥᱚᱜ ᱞᱟᱹᱜᱤᱫ ᱛᱮ ᱟᱨ ᱥᱟᱦᱟᱨ ᱠᱚ ᱵᱮᱱᱟᱣᱟ ᱟᱨ ᱚᱱᱟ ᱯᱮᱠᱮᱴ ᱠᱟᱜ ᱠᱚ 5 ᱠᱤᱞᱳ ᱠᱟᱛᱮ ᱟᱨ ᱠᱚ ᱟᱹᱠᱷᱨᱤᱧᱟ᱾ ᱱᱚᱸᱰᱮ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱸᱰᱮ ᱦᱤᱱᱫᱩ ᱥᱚᱢᱟᱡᱽ ᱨᱮᱭᱟᱜ ᱡᱷᱟᱱᱰᱟ, ᱡᱟᱦᱟᱸ ᱫᱚ ᱠᱨᱤᱥᱱᱚ ᱠᱚ ᱢᱮᱱᱟ, ᱞᱳᱰ ᱠᱟᱛᱮ ᱵᱟᱨᱭᱟ ᱠᱤᱱ ᱜᱚᱡ ᱟᱠᱟᱱᱟ ᱜᱚᱲᱟ ᱨᱮᱜᱮ᱾ ᱟᱫᱚ ᱩᱱᱤ ᱵᱷᱤᱰᱤᱭᱳ ᱵᱟᱭ ᱠᱮᱢᱮᱨᱟ ᱦᱚᱪᱚᱣᱟᱜ ᱠᱟᱱᱟ, ᱚᱱᱟᱛᱮ ᱞᱟᱦᱟ ᱥᱮᱫ ᱠᱷᱚᱱ ᱵᱷᱤᱰᱤᱭᱳ ᱵᱟᱹᱧ ᱠᱮᱢᱮᱨᱟ ᱫᱟᱲᱮᱭᱟᱫᱟ᱾ ᱢᱟᱱᱟ ᱠᱤᱫᱤᱧᱟᱭ, ᱢᱤᱛᱟᱹᱧᱟ ᱟᱞᱚᱢ ᱠᱮᱢᱮᱨᱟᱭᱟ ᱱᱚᱣᱟ᱾ ᱟᱨ ᱱᱚᱣᱟ ᱡᱷᱟᱱᱰᱟ ᱡᱟᱦᱟᱸ ᱧᱮᱞᱚᱜ ᱠᱟᱱ ᱱᱤᱛᱚᱜ ᱱᱚᱜᱼᱚᱭ ᱦᱤᱞᱟᱹᱜ ᱠᱟᱱᱟ ᱦᱚᱭᱛᱮ ᱦᱤᱯᱤᱲ ᱦᱤᱯᱤᱲ, ᱱᱚᱣᱟ ᱡᱷᱟᱱᱰᱟ ᱫᱚ ᱦᱟᱞ ᱯᱷᱤᱞᱦᱟᱞ ᱜᱮ ᱱᱚᱜᱼᱚ ᱱᱚᱸᱰᱮ ᱢᱚᱱᱫᱤᱨ ᱢᱮᱱᱟᱜ ᱟᱠᱟᱫᱼᱟ, ᱱᱚᱣᱟ ᱢᱚᱱᱫᱤᱨ ᱠᱚ ᱩᱫᱽᱜᱷᱟᱴᱚᱱ ᱞᱮᱫᱼᱟ᱾ ᱟᱫᱚ ᱚᱱᱟ ᱩᱫᱽᱜᱷᱟᱴᱚᱱ ᱵᱟᱠᱷᱨᱟ ᱜᱮ ᱥᱟᱡᱟᱣ ᱦᱩᱭ ᱞᱮᱱᱟ, ᱚᱱᱟᱛᱮ ᱱᱚᱣᱟ ᱡᱷᱟᱱᱰᱟ ᱠᱚ ᱵᱤᱫ ᱟᱠᱟᱫᱼᱟ᱾ ᱩᱱᱤ ᱦᱚᱲ ᱴᱷᱮᱱ ᱤᱧ ᱵᱟᱰᱟᱭ ᱧᱟᱢ ᱠᱮᱫᱼᱟ, ᱠᱩᱞᱤ ᱠᱮᱫᱮᱭᱟᱹᱧ ᱚᱱᱟ ᱡᱷᱟᱱᱰᱟ ᱵᱤᱫ ᱨᱮᱭᱟᱜ ᱢᱚᱠᱥᱚᱫ ᱫᱚ ᱪᱮᱫ ᱠᱟᱱᱟ, ᱟᱫᱚ ᱞᱟᱹᱭ ᱟᱹᱫᱤᱧᱟ᱾ ᱟᱨ ᱯᱮ ᱧᱮᱞ ᱫᱟᱲᱮᱭᱟᱜ ᱠᱟᱱᱟ ᱪᱟᱨᱚ ᱛᱚᱨᱚᱯ᱾ भगवान से मिलते हैं। ᱟᱹᱰᱤ ᱢᱟᱨᱟᱝ ᱜᱨᱟᱣᱩᱱᱰ ᱢᱮᱱᱟᱜ ᱟᱠᱟᱫᱼᱟ, ᱜᱨᱟᱣᱩᱱᱰ ᱵᱷᱤᱛᱤᱨ ᱨᱮ ᱜᱟᱡᱟᱲ ᱠᱚ ᱢᱮᱱᱟᱜ ᱟᱠᱟᱫᱼᱟ᱾ ᱱᱚᱜᱼᱚᱭ ᱟᱹᱰᱤ ᱪᱮᱦᱨᱟ ᱫᱷᱟᱨᱟ ᱵᱩᱨᱩ ᱧᱮᱞᱚᱜ ᱠᱟᱱᱟ᱾ ᱛᱷᱚᱲᱟ ᱥᱟᱺᱜᱤᱧ ᱠᱷᱚᱱᱟᱜ ᱤᱧ ᱠᱮᱢᱮᱨᱟᱭᱮᱫ ᱠᱟᱱᱛᱮ ᱦᱩᱰᱤᱧ ᱵᱩᱨᱩ ᱧᱮᱞᱚᱜ ᱠᱟᱱᱟ, ᱩᱥᱩᱞ ᱵᱟᱝ ᱧᱮᱞᱚᱜ ᱠᱟᱱᱟ᱾ ᱥᱩᱨ ᱨᱮ ᱥᱮᱱᱚᱜ ᱠᱟᱛᱮ ᱤᱧ ᱠᱮᱢᱮᱨᱟᱭᱟ᱾ ᱪᱮᱫᱟᱜ ᱱᱚᱜᱼᱚᱭ ᱛᱟᱭᱚᱢ ᱥᱮᱫ ᱧᱮᱞᱚᱜ ᱠᱟᱱᱟ ᱢᱤᱫᱴᱮᱡ ᱢᱚᱱᱫᱤᱨ, ᱚᱱᱟ ᱢᱚᱱᱫᱤᱨ ᱜᱮ ᱱᱟᱣᱟ ᱠᱚ ᱩᱫᱽᱜᱷᱟᱴᱚᱱ ᱟᱠᱟᱫᱟ, ᱦᱤᱱᱫᱩ ᱥᱚᱢᱟᱡᱽ ᱨᱮᱭᱟᱜ ᱢᱚᱱᱫᱤᱨ ᱠᱟᱱᱟ᱾ ᱞᱟᱹᱭ ᱞᱟᱜᱟᱭᱟ᱾ अरे, श्याम कृष्ण जी का रूप है। श्याम कृष्ण जी का रूप है। हाँ। ये तीर धनुष निशान दिख रहा है। हाँ, वो श्याम है। ᱟᱪᱪᱷᱟ, ᱟᱪᱪᱷᱟ᱾ ᱱᱚᱜᱼᱚᱭ ᱚᱸᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱯᱚᱦᱟ ᱠᱟᱱᱟ, ᱫᱟᱨᱮ ᱯᱚᱦᱟ᱾ ᱱᱚᱜᱼᱚᱭ ᱜᱚᱡ ᱞᱟᱹᱴᱤᱡ ᱠᱟᱱᱟ᱾ ᱫᱟᱜ ᱵᱟᱝᱞᱟ ᱛᱮ᱾ ᱱᱚᱸᱰᱮ ᱫᱚ ᱯᱳᱦᱟ ᱦᱚᱸᱠᱚ ᱟᱹᱠᱷᱨᱤᱧ ᱛᱟᱦᱮᱱ ᱱᱚᱸᱰᱮ ᱠᱷᱚᱡ᱾ ᱟᱹᱰᱤᱜᱟᱱ ᱯᱳᱦᱟ ᱵᱟᱝ ᱟᱹᱠᱷᱨᱤᱧ ᱞᱮᱱ ᱛᱟᱠᱚᱣᱟ, ᱟᱫᱚ ᱱᱚᱸᱰᱮ ᱠᱚ ᱫᱚᱦᱚ ᱟᱠᱟᱫ ᱛᱮ ᱡᱚᱛᱚ ᱜᱚᱡ ᱪᱟᱵᱟᱣ ᱠᱟᱱᱟ, ᱫᱟᱜ ᱵᱟᱠᱚ ᱮᱢ ᱠᱟᱣᱫᱟ᱾